ᱟᱨ ᱱᱚᱣᱟ ᱨᱮᱫᱚ ᱱᱟᱦᱟᱜ ᱛᱟᱵᱚᱱ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱦᱟᱜ ᱮᱱᱮᱡ ᱫᱚ ᱱᱟᱦᱟᱜ ᱮᱞᱟᱣ᱾ 18 ᱛᱟᱹᱨᱤᱠᱷ ᱫᱚ ᱱᱟᱦᱟᱜ ᱥᱯᱳᱨᱴᱥ ᱢᱮᱱᱟᱜᱼᱟ, ᱚᱱᱟ ᱥᱟᱶᱛᱮ ᱥᱩᱠᱨᱤ ᱥᱟᱵ ᱟᱹᱰᱤ ᱤᱱᱴᱟᱨᱮᱥᱴᱤᱝ ᱠᱷᱮᱞ ᱠᱟᱱᱟ᱾ ᱵᱟᱦᱟ ᱮᱱᱮᱡ ᱦᱩᱭᱮᱱ, ᱰᱟᱱᱴᱟ ᱮᱱᱮᱡ ᱦᱩᱭᱮᱱ, ᱯᱷᱩᱴᱵᱚᱞ ᱴᱩᱨᱱᱟᱢᱮᱱᱴ ᱦᱩᱭᱮᱱ, ᱟᱨ ᱵᱟᱝ ᱵᱩᱰᱷᱤ ᱜᱟᱹᱲᱤ ᱦᱩᱭᱮᱱ, ᱟᱨ ᱵᱟᱝ ᱞᱟᱜᱽᱲᱮ ᱮᱱᱮᱡ ᱠᱚ ᱦᱩᱭᱮᱱ᱾ ᱛᱚ ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱫᱼᱟ ᱛᱟᱵᱚᱱ ᱱᱚᱣᱟ ᱵᱷᱤᱰᱤᱭᱳ, ᱡᱚᱛᱚ ᱠᱚᱜᱮ ᱥᱮᱴᱮᱨᱚᱜ ᱢᱟ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥ ᱥᱚᱨᱮᱱ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱠᱟᱱᱟ ᱛᱟᱵᱚᱱ᱾ ᱱᱮᱣᱛᱟ ᱜᱤᱨᱟᱹ ᱵᱷᱤᱰᱤᱭᱳ, ᱟᱞᱮ ᱟᱹᱛᱩ ᱢᱮᱱᱫᱚ ᱱᱟᱨᱟᱭᱚᱱᱯᱩᱨ ᱵᱟᱦᱟ ᱯᱟᱛᱟ ᱛᱟᱵᱚᱱ᱾ ᱟᱨ ᱱᱚᱣᱟ ᱢᱟᱥᱚ ᱢᱮᱱᱫᱚ 16, 17, 18, 19 ᱢᱟᱨᱪ ᱛᱟᱵᱚᱱ᱾ ᱛᱚ ᱚᱠᱟ ᱦᱤᱞᱳᱜ ᱛᱟᱵᱚᱱ ᱚᱠᱟ ᱚᱠᱟ ᱯᱨᱳᱜᱨᱟᱢ ᱢᱮᱱᱟᱜᱼᱟ, ᱚᱱᱟ ᱫᱚ ᱱᱟᱦᱟᱜ ᱱᱚᱣᱟ ᱵᱷᱤᱰᱤᱭᱳ ᱧᱮᱞ ᱠᱟᱛᱮ ᱜᱮ ᱱᱟᱦᱟᱜ ᱯᱮ ᱵᱟᱲᱟᱭ ᱧᱟᱢ ᱫᱟᱲᱮᱭᱟᱜᱼᱟ ᱛᱟᱵᱚᱱ᱾ ᱛᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱠᱟᱜ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱟᱨ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱣᱟ ᱫᱚ ᱜᱤᱨᱟᱹ ᱥᱟᱠᱟᱢ, ᱢᱮᱱᱫᱚ ᱟᱞᱮ ᱟᱹᱛᱩ ᱨᱮᱱᱟᱜ ᱠᱟᱱᱟ ᱛᱟᱵᱚᱱ᱾ ᱛᱚ ᱴᱷᱤᱠ ᱜᱮᱭᱟ, ᱞᱟᱹᱭ ᱥᱚᱫᱚᱨ ᱟᱯᱮ ᱠᱟᱹᱱᱟᱹᱧ ᱚᱠᱟ ᱦᱤᱞᱳᱜ ᱱᱟᱦᱟᱜ ᱚᱠᱟ ᱚᱠᱟ ᱯᱨᱳᱜᱨᱟᱢ ᱠᱚ ᱱᱟᱦᱟᱜ ᱢᱮᱱᱟᱜᱼᱟ᱾ ᱛᱚ ᱱᱚᱣᱟ ᱵᱷᱤᱰᱤᱭᱳ ᱧᱮᱞ ᱛᱟᱵᱚᱱ ᱯᱮ, ᱟᱨ ᱥᱠᱤᱯ ᱠᱚᱫᱚ ᱱᱟᱦᱟᱜ ᱟᱞᱚᱯᱮ ᱥᱠᱤᱯᱟ, ᱟᱨ ᱵᱟᱠᱷᱟᱱ ᱫᱚ ᱱᱟᱦᱟᱜ ᱯᱨᱳᱜᱨᱟᱢ ᱠᱚ ᱱᱟᱦᱟᱜ ᱵᱟᱯᱮ ᱴᱷᱤᱠᱟᱹ ᱫᱟᱲᱮᱭᱟᱜᱼᱟ ᱛᱟᱵᱚᱱ᱾ ᱥᱟᱹᱜᱩᱱ ᱵᱟᱦᱟ ᱯᱟᱛᱟ 2024, 44th year annual function 2024᱾ Organise ᱟᱠᱟᱫᱼᱟ ᱠᱚ ᱵᱤᱫᱩ ᱪᱟᱸᱫᱟᱱ ᱢᱮᱢᱳᱨᱤᱭᱟᱞ ᱠᱞᱟᱵᱽ, ᱟᱹᱛᱩ ᱱᱟᱨᱟᱱᱯᱩᱨ, ᱛᱤᱨᱤᱝ ᱛᱟᱵᱚᱱ, ᱢᱮᱱᱫᱚ ᱟᱞᱮ ᱜᱮ ᱱᱟᱦᱟᱜ, ᱰᱤᱥᱴ ᱵᱷᱚᱸᱡᱽ ᱫᱤᱥᱚᱢ ᱛᱟᱵᱚᱱ, ᱳᱰᱤᱥᱟ᱾ ᱟᱨ ᱯᱨᱳᱜᱨᱟᱢ ᱫᱚ ᱱᱟᱦᱟᱜ ᱢᱮᱱᱟᱜᱼᱟ 16, 17, 18, 19 ᱢᱟᱨᱪ 2024᱾ ᱟᱨ 16 ᱛᱟᱹᱨᱤᱠᱷ ᱫᱚ ᱛᱟᱵᱚᱱ ᱡᱟᱛᱨᱟ ᱡᱟᱜᱽᱫᱷᱟᱞᱟ ᱢᱮᱱᱟᱜᱼᱟ, ᱚᱯᱮᱨᱟ, ᱢᱮᱱᱫᱚ ᱞᱚᱠᱷᱢᱚᱬ ᱢᱩᱨᱢᱩ ᱟᱨ ᱞᱚᱠᱷᱢᱚᱬ ᱥᱚᱨᱮᱱ ᱱᱟᱭᱤᱴ ᱫᱷᱟᱢᱟᱠᱟ᱾ ᱟᱨ ᱚᱯᱮᱨᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ, ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱚᱱᱟ ᱥᱟᱶᱛᱮ ᱱᱟᱦᱟᱜ 16 ᱠᱷᱚᱱ 17 ᱛᱟᱹᱨᱤᱠᱷ ᱛᱟᱵᱚᱱ, ᱢᱟᱱᱮ ᱵᱟᱨᱥᱤᱧ ᱱᱟᱦᱟᱜ, ᱟᱨ 2 ᱰᱮᱡᱽ ᱯᱷᱩᱴᱵᱚᱞ ᱴᱩᱨᱱᱟᱢᱮᱱᱴ ᱢᱮᱱᱟᱜᱼᱟ, ᱵᱤᱫᱩ ᱪᱟᱸᱫᱟᱱ ᱪᱟᱢᱯᱤᱭᱟᱱ ᱴᱨᱚᱯᱷᱤ᱾ ᱛᱚ ᱟᱹᱰᱤ ᱱᱟᱯᱟᱭ ᱜᱮ ᱱᱟᱦᱟᱜ ᱦᱩᱭ ᱥᱟᱹᱛ ᱦᱚᱪᱚᱭᱮᱫᱼᱟ ᱞᱮ ᱛᱟᱵᱚᱱ᱾ ᱡᱟᱦᱟᱸ ᱪᱮ ᱱᱟᱦᱟᱜ ᱥᱟᱭᱤᱰ ᱫᱚ ᱱᱟᱦᱟᱜ ᱛᱟᱵᱚᱱ 9-9, ᱥᱮ ᱮᱱᱴᱨᱤ ᱯᱷᱤ ᱞᱮᱠᱟ ᱛᱮᱫᱚ ᱱᱟᱦᱟᱜ ᱛᱟᱦᱮᱸ ᱞᱮᱱᱟ 8001 ᱴᱟᱠᱟ, ᱟᱨ ᱞᱤᱢᱤᱴᱮᱰ ᱴᱤᱢ ᱫᱚ ᱱᱟᱦᱟᱜ 32 ᱛᱟᱵᱚᱱ᱾ ᱟᱨ ᱥᱤᱨᱯᱷᱟᱹ ᱫᱚ ᱱᱟᱦᱟᱜ ᱢᱮᱱᱟᱜᱼᱟ, ᱮᱛᱚᱦᱚᱵ ᱥᱤᱨᱯᱷᱟᱹ 1,50,000 ᱯᱞᱟᱥ ᱴᱨᱚᱯᱷᱤ, ᱟᱨ ᱫᱚᱥᱟᱨ ᱥᱤᱨᱯᱷᱟᱹ ᱫᱚ 1,10,000 ᱯᱞᱟᱥ ᱴᱨᱚᱯᱷᱤ, ᱟᱨ ᱛᱮᱥᱟᱨ ᱥᱤᱨᱯᱷᱟᱹ ᱫᱚ ᱱᱟᱦᱟᱜ 40,000 ᱴᱟᱠᱟ, ᱯᱩᱱᱟᱹᱜ ᱥᱤᱨᱯᱷᱟᱹ ᱫᱚ ᱱᱟᱦᱟᱜ 40,000 ᱛᱟᱵᱚᱱ᱾ ᱟᱨ ᱢᱮᱱ ᱚᱯᱷ the series 5,000 ᱴᱟᱠᱟ, ᱟᱨ ᱢᱮᱱ ᱚᱯᱷ the match 2,000 ᱴᱟᱠᱟ, ᱟᱨ ᱵᱮᱥᱴ ᱜᱳᱞᱠᱤᱯᱟᱨ 2,000 ᱴᱟᱠᱟ ᱛᱟᱵᱚᱱ᱾ ᱛᱚ ᱱᱚᱜᱼᱚᱭ ᱱᱚᱝᱠᱟᱱᱟᱜ᱾ ᱛᱚ ᱦᱤᱡᱩᱜ ᱢᱟ ᱱᱟᱦᱟᱜ ᱛᱟᱵᱚᱱ, ᱧᱮᱞ ᱢᱟ ᱚᱠᱟ ᱞᱮᱠᱟ ᱦᱩᱭᱩᱜ ᱠᱟᱱᱟ ᱯᱷᱩᱴᱵᱚᱞ ᱴᱩᱨᱱᱟᱢᱮᱱᱴ ᱠᱚ᱾ ᱧᱮᱞᱮᱫ ᱜᱮᱭᱟ ᱱᱟᱦᱟᱜ ᱯᱮ, ᱟᱹᱰᱤ ᱞᱟᱠᱷ ᱴᱟᱠᱟ ᱨᱮᱱᱟᱜ ᱮᱱᱮᱡ ᱠᱟᱱ ᱜᱮᱭᱟ ᱛᱟᱵᱚᱱ, ᱦᱮᱸ ᱪᱮ, ᱱᱚᱣᱟ ᱫᱚ᱾ ᱛᱚ ᱡᱟᱦᱟᱸ ᱛᱤᱱᱟᱹᱜ ᱜᱮ ᱱᱟᱦᱟᱜ ᱯᱮ ᱧᱮᱞᱮᱫᱼᱟ ᱛᱟᱵᱚᱱ ᱱᱚᱣᱟ ᱵᱷᱤᱰᱤᱭᱳ, ᱡᱚᱛᱚ ᱠᱚᱜᱮ ᱥᱮᱴᱮᱨᱚᱜ ᱢᱟ᱾ ᱟᱨ 16 ᱛᱟᱹᱨᱤᱠᱷ ᱫᱚ ᱱᱟᱦᱟᱜ ᱡᱟᱦᱟᱸ ᱞᱮᱠᱟ ᱠᱟᱞᱪᱟᱨᱟᱞ ᱯᱨᱳᱜᱨᱟᱢ ᱛᱟᱵᱚᱱ ᱢᱮᱱᱟᱜᱼᱟ, ᱟᱨ ᱛᱟᱨᱟᱥᱤᱧ 2ᱴᱟ ᱠᱷᱚᱱ ᱱᱟᱦᱟᱜ ᱵᱟᱦᱟ ᱮᱱᱮᱡ ᱛᱟᱵᱚᱱ ᱢᱮᱱᱟᱜᱼᱟ᱾ ᱤᱱᱟᱹ ᱦᱤᱞᱳᱜ ᱫᱚ ᱦᱤᱡᱩᱜ ᱠᱟᱱᱟ ᱱᱟᱦᱟᱜ ᱠᱚ ᱵᱟᱦᱟ ᱮᱱᱮᱡ ᱨᱮᱫᱚ ᱱᱟᱦᱟᱜ ᱥᱟᱛᱯᱩᱨᱤ ᱳᱰᱤᱥᱟ, ᱥᱟᱨᱡᱚᱢᱰᱤ ᱱᱩᱠᱩ ᱫᱚ ᱡᱷᱟᱲᱠᱷᱚᱸᱰ ᱫᱤᱥᱚᱢ ᱨᱤᱱ, ᱟᱨ ᱠᱩᱞᱜᱤ ᱛᱟᱵᱚᱱ, ᱟᱪᱪᱷᱟ, ᱵᱚᱦᱚᱲᱫᱟ ᱳᱰᱤᱥᱟ, ᱟᱨ ᱦᱟᱹᱫᱤ ᱥᱩᱥᱩᱱ ᱱᱟᱦᱟᱜ ᱠᱚ ᱦᱤᱡᱩᱜ ᱠᱟᱱᱟ ᱯᱟᱞᱤᱰᱤ ᱛᱟᱵᱚᱱ ᱡᱷᱟᱲᱠᱷᱚᱸᱰ ᱫᱤᱥᱚᱢ, ᱟᱨ ᱵᱷᱟᱜᱟᱵᱮᱲᱟ ᱛᱟᱵᱚᱱ ᱱᱩᱠᱩ ᱫᱚ ᱡᱟᱢᱫᱟ᱾ ᱚᱱᱟ ᱥᱟᱶᱛᱮ ᱟᱨᱦᱚᱸ ᱱᱟᱜ ᱦᱚ ᱥᱩᱥᱩᱱ ᱠᱚ ᱦᱤᱡᱩᱜ ᱠᱟᱱᱟ ᱵᱟᱨᱩᱰᱤ, ᱱᱩᱠᱩ ᱫᱚ ᱱᱟᱜ ᱳᱰᱤᱥᱟ ᱜᱮ, ᱟᱨ ᱵᱚᱰᱟᱢ ᱛᱟᱲᱤᱭᱟ ᱛᱟᱵᱚᱱ ᱱᱩᱠᱩ ᱡᱟᱢᱫᱟ ᱳᱰᱤᱥᱟ᱾ ᱟᱨ 17 ᱛᱟᱹᱨᱤᱠᱷ ᱛᱟᱵᱚᱱ, ᱡᱟᱦᱟᱸ ᱪᱮ ᱱᱟᱜ 17 ᱛᱟᱹᱨᱤᱠᱷ ᱫᱚ ᱱᱟᱜ ᱫᱷᱚᱝᱜᱮᱲ ᱮᱱᱮᱡ, ᱡᱟᱦᱟᱸ ᱪᱮ ᱵᱚᱰᱟᱢ ᱡᱷᱟᱲᱠᱷᱚᱸᱰ ᱫᱤᱥᱚᱢ ᱨᱤᱱ, ᱟᱨ ᱰᱟᱱᱴᱟ ᱮᱱᱮᱡ ᱛᱟᱵᱚᱱ ᱵᱚᱰ ᱵᱷᱩᱱᱰᱩ ᱟᱨ ᱢᱟᱛᱠᱚᱢᱰᱤ, ᱡᱟᱦᱟᱸ ᱪᱮ ᱱᱟᱜ ᱳᱰᱤᱥᱟ᱾ ᱛᱚ ᱱᱩᱠᱩ ᱱᱟᱜ ᱠᱚ ᱦᱤᱡᱩᱜ ᱠᱟᱱᱟ ᱛᱟᱵᱚᱱ, ᱮᱱᱮᱡ ᱥᱮᱨᱮᱧ ᱢᱮᱱᱟᱜᱼᱟ, ᱡᱟᱦᱟᱸ ᱪᱮ 16 ᱟᱨ 17 ᱛᱟᱹᱨᱤᱠᱷ᱾ ᱱᱩᱠᱩ ᱫᱚ ᱱᱟᱜ ᱟᱞᱮ ᱱᱟᱜ ᱞᱮ ᱱᱮᱣᱛᱟ ᱵᱟᱨᱛᱮ ᱟᱠᱟᱫ ᱠᱚᱣᱟ ᱛᱟᱵᱚᱱ ᱢᱮᱱᱟᱜᱼᱟ᱾ ᱟᱨ ᱤᱱᱟᱹ ᱦᱤᱞᱳᱜ ᱜᱮ ᱱᱟᱜ ᱡᱟᱦᱟᱸ ᱪᱮ ᱢᱤᱥ ᱵᱟᱦᱟ ᱢᱮᱱᱟᱜᱼᱟ ᱛᱟᱵᱚᱱ 2024, ᱚᱱᱞᱤ ᱟᱹᱫᱤᱵᱟᱹᱥᱤ ᱴᱨᱟᱰᱤᱥᱚᱱᱟᱞ ᱥᱟᱹᱲᱤ ᱛᱟᱵᱚᱱ, ᱟᱵᱚᱣᱟᱜ ᱥᱟᱶᱛᱟ ᱨᱮᱱᱟᱜ ᱦᱚᱨᱚᱜ ᱠᱟᱛᱮ ᱜᱮ ᱱᱟᱜ ᱡᱟᱦᱟᱸ ᱪᱮ ᱢᱤᱥ ᱵᱟᱦᱟ 2024᱾ ᱟᱨ ᱥᱤᱨᱯᱷᱟᱹ ᱦᱚᱸ ᱱᱟᱜ ᱛᱟᱵᱚᱱ ᱟᱹᱰᱤ ᱱᱟᱯᱟᱭᱟᱜ ᱜᱮ ᱢᱮᱱᱟᱜᱼᱟ, ᱟᱹᱰᱤ ᱵᱮᱥᱟᱜ ᱜᱮ ᱢᱮᱱᱟᱜᱼᱟ᱾ ᱛᱚ ᱡᱟᱦᱟᱸ ᱛᱤᱱᱟᱹᱜ ᱜᱮ ᱱᱟᱜ ᱯᱮ ᱧᱮᱞᱮᱫᱼᱟ ᱛᱟᱵᱚᱱ ᱠᱩᱲᱤ ᱦᱚᱯᱚᱱ ᱠᱚ, ᱡᱚᱛᱚ ᱠᱚᱜᱮ ᱥᱮᱴᱮᱨᱚᱜ ᱢᱟ᱾ ᱟᱨ 18 ᱛᱟᱹᱨᱤᱠᱷ ᱯᱨᱳᱜᱨᱟᱢ ᱛᱟᱵᱚᱱ, 18 ᱛᱟᱹᱨᱤᱠᱷ ᱫᱚ ᱱᱟᱜ ᱥᱯᱳᱨᱴᱥ ᱢᱮᱱᱟᱜᱼᱟ, 18 ᱢᱟᱨᱪ 2024, ᱞᱮᱰᱤᱥ ᱠᱚᱣᱟᱜ ᱟᱨ ᱵᱟᱝ ᱱᱟᱜ ᱠᱩᱲᱤ ᱠᱚᱣᱟᱜ ᱛᱟᱵᱚᱱ ᱵᱟᱹᱦᱩ ᱠᱩᱲᱤ ᱡᱷᱩᱴᱤ ᱵᱮᱱᱟᱣ ᱢᱮᱱᱟᱜᱼᱟ᱾ ᱚᱱᱟ ᱥᱟᱶᱛᱮ ᱵᱟᱹᱦᱩ ᱠᱩᱲᱤ ᱫᱟᱹᱲ ᱦᱮᱯᱨᱟᱣ ᱛᱟᱵᱚᱱ ᱢᱮᱱᱟᱜᱼᱟ᱾ ᱚᱱᱟ ᱥᱟᱶᱛᱮ ᱱᱟᱜ ᱴᱷᱤᱞᱤ ᱫᱤᱯᱤᱞ ᱦᱚᱸ ᱢᱮᱱᱟᱜᱼᱟ᱾ ᱚᱱᱟ ᱥᱟᱶᱛᱮ ᱪᱚᱠᱞᱮᱴ ᱦᱟᱞᱟᱝ ᱦᱚᱸ ᱱᱟᱜ ᱢᱮᱱᱟᱜᱼᱟ ᱛᱟᱵᱚᱱ᱾ ᱚᱱᱟ ᱥᱟᱶᱛᱮ ᱥᱩᱠᱨᱤ ᱥᱟᱵ, ᱟᱹᱰᱤ ᱤᱱᱴᱟᱨᱮᱥᱴᱤᱝ ᱠᱷᱮᱞ ᱠᱟᱱᱟ ᱛᱟᱵᱚᱱ ᱱᱚᱣᱟ ᱫᱚ, ᱡᱟᱦᱟᱸ ᱪᱮ ᱥᱩᱠᱨᱤ ᱥᱟᱵ᱾ ᱟᱨ ᱥᱤᱨᱯᱷᱟᱹ ᱫᱚ ᱱᱟᱜ ᱛᱟᱵᱚᱱ ᱥᱩᱠᱨᱤ ᱜᱮ ᱢᱮᱱᱟᱜᱼᱟ᱾ ᱛᱚ ᱦᱤᱡᱩᱜ ᱯᱮ ᱛᱟᱵᱚᱱ, ᱧᱮᱞ ᱢᱟ ᱚᱠᱟ ᱞᱮᱠᱟ ᱱᱚᱣᱟ ᱥᱩᱠᱨᱤ ᱥᱟᱵ ᱠᱷᱮᱞ ᱱᱟᱜ ᱦᱩᱭᱩᱜ ᱠᱟᱱᱟ ᱟᱨ ᱪᱮᱫ ᱞᱮᱠᱟᱱᱟᱜ ᱥᱩᱠᱨᱤ ᱠᱚ ᱱᱟᱜ ᱠᱚ, ᱚᱠᱚᱭ ᱠᱚ ᱱᱟᱜ ᱠᱚ ᱥᱟᱵ ᱫᱟᱲᱮᱭᱟᱠᱚ ᱠᱟᱱᱟ ᱛᱟᱵᱚᱱ᱾ ᱢᱟᱱᱮ ᱫᱚ ᱱᱟᱜ ᱢᱤᱫ ᱦᱚᱲ ᱜᱮ ᱱᱟᱜ ᱥᱤᱨᱯᱷᱟᱹ ᱫᱚ ᱱᱟᱜ ᱮ ᱧᱟᱢᱟ, ᱥᱩᱠᱨᱤ ᱥᱩᱠᱨᱤ ᱜᱮ ᱱᱟᱜ ᱥᱤᱨᱯᱟᱹ ᱛᱟᱵᱚᱱ᱾ ᱛᱚ ᱡᱟᱦᱟᱸ ᱛᱤᱱᱟᱹᱜ ᱜᱮ ᱱᱚᱣᱟ ᱥᱩᱨ ᱥᱩᱯᱩᱨ ᱠᱚᱨᱮᱱ ᱛᱟᱦᱮᱸ ᱞᱮᱱᱟ ᱛᱟᱵᱚᱱ ᱥᱩᱠᱨᱤ ᱥᱟᱵ ᱠᱚ, ᱜᱚᱴᱟ ᱜᱮ ᱱᱟᱜ ᱠᱚ ᱠᱮᱱᱥᱮᱞ ᱟᱠᱟᱫᱼᱟ ᱛᱟᱵᱚᱱ᱾ ᱛᱚ ᱴᱷᱤᱠ ᱜᱮᱭᱟ, ᱦᱤᱡᱩᱜ ᱢᱟ, ᱧᱮᱞ ᱢᱟ ᱚᱠᱟ ᱞᱮᱠᱟᱱᱟᱜ ᱨᱟᱹᱥᱠᱟᱹ ᱠᱚ ᱵᱩᱡᱷᱟᱹᱜ ᱠᱟᱱᱟ, ᱪᱮᱫ ᱞᱮᱠᱟᱱᱟᱜ ᱯᱟᱛᱟ ᱠᱚ ᱱᱟᱜ ᱞᱮ ᱦᱩᱭ ᱥᱟᱹᱛ ᱦᱚᱪᱚᱭᱮᱫ ᱛᱟᱵᱚᱱ, ᱪᱮᱫ ᱞᱮᱠᱟᱱᱟᱜ ᱞᱮ ᱰᱮᱠᱳᱨᱮᱥᱚᱱᱮᱫᱼᱟ ᱜᱚᱰᱟ ᱠᱚ, ᱟᱨ ᱵᱟᱝ ᱱᱟᱜ ᱥᱯᱳᱨᱴ ᱠᱚ ᱱᱟᱜ ᱪᱮᱫ ᱞᱮᱠᱟ ᱦᱩᱭᱩᱜ ᱠᱟᱱᱟ᱾ ᱚᱱᱟ ᱥᱟᱶᱛᱮ ᱱᱟᱜ ᱠᱚᱲᱟ ᱜᱤᱫᱽᱨᱟᱹ ᱠᱚᱣᱟᱜ ᱛᱟᱵᱚᱱ ᱫᱟᱹᱲ ᱠᱚ ᱢᱮᱱᱟᱜᱼᱟ, ᱚᱱᱟ ᱥᱟᱶᱛᱮ ᱱᱟᱜ ᱢᱮᱛᱷ ᱴᱮᱥᱴ ᱠᱚ, ᱚᱞ ᱪᱤᱠᱤ ᱠᱚ ᱱᱟᱜ ᱢᱮᱱᱟᱜᱼᱟ᱾ ᱛᱚ ᱚᱱᱠᱟ ᱜᱮ ᱟᱨᱦᱚᱸ ᱠᱩᱲᱤ ᱠᱚᱣᱟᱜ ᱦᱚᱸ ᱱᱟᱜ ᱠᱮᱱᱰᱮᱞ ᱨᱮᱥ, ᱪᱚᱯᱚᱞ ᱨᱮᱥ, ᱢᱮᱛᱷ ᱴᱮᱥᱴ ᱠᱚ ᱢᱮᱱᱟᱜᱼᱟ, ᱛᱟᱨᱯᱚᱨᱮ ᱵᱮᱞᱩᱱ ᱨᱮᱥ ᱠᱚ ᱢᱮᱱᱟᱜᱼᱟ ᱛᱟᱵᱚᱱ᱾ ᱱᱚᱣᱟ ᱫᱚ ᱱᱟᱜ ᱛᱟᱵᱚᱱ 18 ᱦᱤᱞᱳᱜ ᱡᱟᱦᱟᱸ ᱪᱮ ᱥᱯᱳᱨᱴᱥ, ᱟᱨ ᱤᱱᱟᱹ ᱦᱤᱞᱳᱜ ᱜᱮ ᱱᱟᱜ ᱛᱟᱵᱚᱱ ᱡᱟᱦᱟᱸ ᱪᱮ ᱛᱟᱨᱟᱥᱤᱧ ᱡᱚᱦᱚᱜ ᱢᱮᱱᱟᱜᱼᱟ, ᱡᱟᱦᱟᱸ ᱪᱮ 2:30ᱴᱟ ᱠᱷᱚᱱ ᱱᱟᱜ ᱵᱩᱰᱷᱤ ᱜᱷᱟᱹᱲᱤ ᱠᱚᱢᱯᱤᱴᱤᱥᱚᱱ ᱛᱟᱵᱚᱱ ᱢᱮᱱᱟᱜᱼᱟ᱾ ᱮᱛᱚᱦᱚᱵ ᱥᱤᱨᱯᱟᱹ ᱫᱚ ᱱᱟᱜ ᱢᱮᱱᱟᱜᱼᱟ 10,000 ᱴᱟᱠᱟ ᱟᱨ ᱫᱚᱥᱟᱨ ᱥᱤᱨᱯᱟᱹ ᱫᱚ ᱱᱟᱜ ᱢᱮᱱᱟᱜᱼᱟ 7,000 ᱴᱟᱠᱟ᱾ ᱛᱚ ᱱᱚᱜᱼᱚᱭ ᱱᱚᱝᱠᱟ ᱛᱟᱵᱚᱱ ᱱᱚᱣᱟ ᱫᱚ ᱱᱟᱜ 18 ᱛᱟᱹᱨᱤᱠᱷ ᱦᱤᱞᱳᱜᱟᱜ ᱠᱟᱱᱟ᱾ ᱛᱚ ᱟᱹᱰᱤ ᱜᱷᱟᱢᱟᱜᱷᱩᱲ ᱜᱮ ᱱᱟᱜ ᱥᱯᱳᱨᱴ ᱠᱚᱦᱚᱸ ᱱᱟᱜ ᱛᱟᱵᱚᱱ ᱟᱹᱰᱤ ᱱᱟᱯᱟᱭ ᱱᱟᱯᱟᱭᱟᱜ ᱠᱚᱜᱮ ᱢᱮᱱᱟᱜᱼᱟ, ᱤᱵᱷᱮᱱᱴ ᱠᱚ ᱟᱹᱰᱤ ᱵᱮᱥ ᱵᱮᱥᱟᱜ ᱠᱚᱜᱮ, ᱥᱤᱨᱯᱟᱹ ᱠᱚᱦᱚᱸ ᱛᱟᱵᱚᱱ ᱟᱹᱰᱤ ᱱᱟᱯᱟᱭᱟᱜ ᱠᱚᱜᱮ ᱢᱮᱱᱟᱜᱼᱟ᱾ ᱟᱨ ᱚᱱᱮ ᱚᱱᱠᱟ ᱵᱩᱰᱷᱤ ᱜᱷᱟᱹᱲᱤ ᱠᱚᱢᱯᱤᱴᱤᱥᱚᱱ ᱦᱚᱸ ᱛᱟᱵᱚᱱ ᱢᱮᱱᱟᱜᱼᱟ᱾ ᱤᱱᱟᱹ ᱦᱤᱞᱳᱜ ᱦᱚᱸ ᱱᱟᱜ ᱮᱱᱮᱡ ᱥᱮᱨᱮᱧ ᱫᱚ ᱦᱩᱭᱩᱜ ᱜᱮᱭᱟ, ᱢᱟᱱᱮ 16 ᱛᱟᱹᱨᱤᱠᱷ ᱠᱷᱚᱱᱟᱜ ᱮᱱᱮᱡ ᱥᱮᱨᱮᱧ, 17 ᱛᱟᱹᱨᱤᱠᱷ ᱠᱷᱚᱱᱟᱜ ᱮᱱᱮᱡ ᱥᱮᱨᱮᱧ ᱛᱟᱵᱚᱱ, ᱟᱨ 18 ᱛᱟᱹᱨᱤᱠᱷ ᱠᱷᱚᱱᱟᱜ ᱮᱱᱮᱡ ᱥᱮᱨᱮᱧ ᱛᱟᱵᱚᱱ ᱢᱮᱱᱟᱜᱼᱟ᱾ ᱟᱨ 19 ᱛᱟᱹᱨᱤᱠᱷ ᱛᱟᱵᱚᱱ, 19/3/2024, ᱤᱱᱟᱹ ᱦᱤᱞᱳᱜ ᱫᱚ ᱱᱟᱜ ᱛᱟᱵᱚᱱ ᱞᱟᱜᱽᱲᱮ ᱮᱱᱮᱡ ᱨᱩ ᱦᱮᱯᱨᱟᱣ ᱛᱟᱵᱚᱱ ᱢᱮᱱᱟᱜᱼᱟ᱾ ᱚᱱᱟ ᱫᱚ ᱞᱟᱜᱽᱲᱮ ᱮᱱᱮᱡ ᱛᱟᱵᱚᱱ ᱢᱮᱱᱟᱜᱼᱟ᱾ ᱟᱨ ᱛᱟᱨᱟᱥᱤᱧ 4ᱴᱟ ᱠᱷᱚᱱ ᱱᱟᱜ, ᱟᱨ ᱯᱟᱨᱴᱤ ᱫᱚ ᱱᱟᱜ ᱪᱟᱨᱴᱤ ᱯᱟᱨᱴᱤ, ᱟᱨ ᱮᱱᱴᱨᱤ ᱯᱷᱤ ᱫᱚ ᱱᱟᱜ 1000 ᱴᱟᱠᱟ, ᱟᱨ ᱥᱤᱨᱯᱟᱹ ᱫᱚ ᱱᱟᱜ ᱢᱮᱱᱟᱜᱼᱟ 6000 ᱴᱟᱠᱟ ᱮᱛᱚᱦᱚᱵ ᱥᱤᱨᱯᱟᱹ, ᱟᱨ ᱫᱚᱥᱟᱨ ᱥᱤᱨᱯᱟᱹ ᱫᱚ ᱱᱟᱜ ᱢᱮᱱᱟᱜᱼᱟ 5000 ᱴᱟᱠᱟ᱾ ᱱᱚᱣᱟ ᱫᱚ ᱱᱟᱜ ᱨᱩ ᱦᱮᱯᱨᱟᱣ ᱠᱚ, ᱢᱟᱱᱮ ᱫᱚ ᱩᱱᱠᱩ ᱢᱟᱹᱫᱟᱹᱲᱤᱭᱟᱹ ᱠᱚ ᱛᱟᱵᱚᱱ ᱱᱟᱜ ᱠᱚ ᱨᱩᱭ ᱫᱚ, ᱩᱱᱠᱩᱣᱟᱜ ᱥᱤᱨᱯᱟᱹ ᱠᱟᱱᱟ᱾ ᱟᱨ ᱱᱚᱣᱟ ᱨᱮᱫᱚ ᱱᱟᱜ ᱛᱟᱵᱚᱱ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱦᱚᱨᱚᱜ ᱵᱟᱸᱫᱮ ᱠᱟᱛᱮ ᱜᱮ ᱱᱟᱜ ᱮᱱᱮᱡ ᱫᱚ ᱱᱟᱜ ᱱᱚᱝᱠᱟ ᱯᱮᱱᱴ ᱟᱛᱮᱫ ᱪᱮ ᱱᱚᱝᱠᱟ ᱤᱭᱟᱹ ᱠᱟᱛᱮ ᱫᱚ ᱱᱟᱜ ᱵᱟᱝ ᱜᱮ᱾ ᱟᱨ ᱱᱚᱣᱟ ᱨᱮᱫᱚ ᱱᱟᱜ ᱛᱟᱵᱚᱱ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱜ ᱮᱱᱮᱡ ᱫᱚ ᱱᱟᱜ ᱮᱞᱟᱣ᱾ ᱟᱨ ᱥᱤᱨᱯᱟᱹ ᱦᱚᱸ ᱱᱟᱜ ᱢᱮᱱᱟᱜ ᱛᱟᱵᱚᱱ ᱟᱹᱭᱩᱨ ᱠᱩᱲᱤ ᱠᱚ ᱞᱟᱹᱜᱤᱫ ᱛᱟᱵᱚᱱ ᱮᱛᱚᱦᱚᱵ ᱥᱤᱨᱯᱟᱹ, ᱫᱚᱥᱟᱨ ᱥᱤᱨᱯᱟᱹ ᱟᱨ ᱛᱮᱥᱟᱨ ᱥᱤᱨᱯᱟᱹ ᱥᱚᱱᱟ ᱯᱷᱩᱞᱤ ᱛᱟᱵᱚᱱ ᱢᱮᱱᱟᱜᱼᱟ᱾ ᱱᱚᱣᱟ ᱫᱚ ᱱᱟᱜ ᱟᱹᱭᱩᱨ ᱠᱩᱲᱤ ᱠᱚ ᱞᱟᱹᱜᱤᱫ᱾ ᱟᱨ ᱮᱱᱮᱡ ᱠᱩᱲᱤ ᱠᱚ ᱞᱟᱹᱜᱤᱫ, ᱢᱟᱱᱮ ᱱᱟᱯᱟᱭ ᱱᱟᱜ ᱡᱟᱦᱟᱸᱭ ᱠᱚ ᱱᱟᱜ ᱠᱚ ᱮᱱᱮᱡᱼᱟ ᱛᱟᱵᱚᱱ, ᱩᱱᱠᱩᱣᱟᱜ ᱦᱚᱸ ᱱᱟᱜ ᱥᱤᱨᱯᱟᱹ ᱫᱚ ᱢᱮᱱᱟᱜᱼᱟ᱾ ᱮᱛᱚᱦᱚᱵ ᱠᱷᱚᱱᱟᱜ ᱮᱭᱟᱭ ᱫᱷᱟᱹᱵᱤᱡ ᱥᱚᱱᱟ ᱯᱷᱩᱞᱤ ᱛᱟᱵᱚᱱ ᱢᱮᱱᱟᱜᱼᱟ᱾ ᱛᱚ ᱱᱚᱜᱼᱚᱭ ᱱᱚᱝᱠᱟ ᱛᱟᱵᱚᱱ ᱱᱚᱣᱟ ᱫᱚ ᱱᱟᱜ 19 ᱛᱟᱹᱨᱤᱠᱷ ᱯᱨᱳᱜᱨᱟᱢ ᱠᱟᱱᱟ᱾ ᱤᱱᱟᱹ ᱦᱤᱞᱳᱜ ᱫᱚ ᱱᱟᱜ ᱡᱟᱦᱟᱱᱟᱜ ᱮᱴᱟᱜᱟᱜ ᱠᱚᱫᱚ ᱱᱟᱜ ᱵᱟᱹᱪᱩᱜᱼᱟ ᱛᱟᱵᱚᱱ᱾ ᱤᱱᱟᱹ ᱦᱤᱞᱳᱜ ᱫᱚ ᱱᱟᱜ ᱚᱱᱞᱤ ᱞᱟᱜᱽᱲᱮ ᱮᱱᱮᱡ ᱛᱟᱵᱚᱱ ᱢᱮᱱᱟᱜᱼᱟ᱾ ᱛᱚ ᱦᱤᱡᱩᱜ ᱢᱟ, ᱧᱮᱞ ᱢᱟ ᱚᱠᱟ ᱞᱮᱠᱟ ᱱᱟᱜ ᱦᱩᱭᱩᱜ ᱠᱟᱱᱟ ᱟᱨ ᱪᱮᱫ ᱞᱮᱠᱟᱱᱟᱜ ᱵᱷᱤᱲ ᱵᱷᱟᱲ ᱠᱚ, ᱪᱮᱫ ᱞᱮᱠᱟ ᱨᱟᱹᱥᱠᱟᱹ ᱨᱚᱢᱚᱡᱽ ᱛᱟᱵᱚᱱ ᱵᱩᱡᱷᱟᱹᱜ ᱠᱟᱱᱟ᱾ ᱚᱱᱟ ᱥᱟᱶᱛᱮ ᱱᱟᱜ ᱡᱟᱦᱟᱸ ᱪᱮ ᱡᱚᱥ ᱛᱩᱧ ᱦᱮᱯᱨᱟᱣ ᱛᱟᱵᱚᱱ ᱢᱮᱱᱟᱜᱼᱟ, ᱱᱚᱣᱟ ᱫᱚ ᱱᱟᱜ 3-4 ᱫᱤᱱ ᱯᱚᱨᱮ ᱛᱟᱵᱚᱱ ᱦᱩᱭᱩᱜᱼᱟ, 24/3/2024 ᱥᱟᱱᱰᱮ ᱦᱤᱞᱳᱜ᱾ ᱵᱟᱲᱟᱭ ᱜᱮᱭᱟ ᱯᱮ, ᱟᱹᱰᱤᱜᱟᱱ ᱡᱟᱭᱜᱟ ᱨᱮᱜᱮ ᱛᱟᱵᱚᱱ ᱡᱟᱦᱟᱸ ᱪᱮ ᱡᱚᱥ ᱛᱩᱧ ᱦᱮᱯᱨᱟᱣ ᱫᱚ ᱱᱟᱜ ᱡᱟᱹᱥᱛᱤ ᱠᱷᱚᱱ ᱡᱟᱹᱥᱛᱤ ᱱᱟᱜ ᱨᱚᱵᱤᱵᱟᱨ ᱦᱤᱞᱳᱜ ᱱᱟᱜ ᱠᱚ ᱫᱚᱦᱚᱭᱮᱫᱼᱟ ᱛᱟᱵᱚᱱ᱾ ᱛᱚ 3-4 ᱫᱤᱱ ᱯᱚᱨᱮ ᱛᱟᱵᱚᱱ ᱱᱟᱜ ᱚᱱᱟ ᱫᱚ ᱱᱟᱜ ᱦᱩᱭᱩᱜᱼᱟ, ᱡᱟᱦᱟᱸ ᱪᱮ ᱡᱚᱥ ᱛᱩᱧ ᱦᱮᱯᱨᱟᱣ ᱱᱟᱜ ᱛᱟᱵᱚᱱ᱾ ᱟᱨ ᱟᱹᱰᱤ ᱱᱟᱯᱟᱭᱟᱜ ᱠᱚᱜᱮ ᱥᱤᱨᱯᱷᱟᱹ ᱠᱚᱫᱚ ᱱᱟᱜ ᱠᱚ ᱫᱚᱦᱚ ᱟᱠᱟᱫ ᱛᱟᱵᱚᱱ᱾ ᱮᱱᱴᱨᱤ ᱯᱷᱤ ᱦᱚᱸ ᱱᱟᱜ ᱚᱱᱟ ᱥᱟᱨ ᱚᱱᱩᱥᱟᱨᱮ ᱛᱟᱵᱚᱱ ᱮᱱᱴᱨᱤ ᱯᱷᱤ ᱢᱮᱱᱟᱜᱼᱟ᱾ ᱧᱮᱞ, 60 ᱥᱟᱨ ᱨᱮᱱᱟᱜ 600 ᱴᱟᱠᱟ, 120ᱴᱤ ᱥᱟᱨ ᱨᱮᱱᱟᱜ ᱛᱟᱵᱚᱱ 1200 ᱴᱟᱠᱟ, ᱚᱱᱠᱟ ᱜᱮ ᱱᱟᱜ ᱢᱮᱱᱟᱜᱼᱟ ᱛᱟᱵᱚᱱ᱾ 50ᱴᱤ ᱥᱟᱨ ᱨᱮᱱᱟᱜ 600 ᱴᱟᱠᱟ, 110ᱴᱤ ᱥᱟᱨ ᱨᱮᱱᱟᱜ ᱛᱟᱵᱚᱱ 1200 ᱴᱟᱠᱟ᱾ ᱢᱟᱱᱮ ᱴᱟᱭᱤᱢ ᱚᱱᱩᱥᱟᱨᱮ ᱱᱟᱜ ᱛᱟᱵᱚᱱ, ᱢᱟᱱᱮ ᱴᱟᱭᱤᱢ ᱱᱟᱜ ᱢᱮᱱᱟᱜᱼᱟ 7ᱴᱟ ᱠᱷᱚᱱ 11ᱴᱟ ᱵᱷᱤᱛᱤᱨ ᱨᱮ ᱱᱟᱜ, ᱟᱨᱦᱚᱸ ᱚᱱᱠᱟ ᱜᱮ ᱱᱟᱜ 11ᱴᱟ ᱠᱷᱚᱱ 3ᱴᱟ ᱵᱷᱤᱛᱤᱨ ᱨᱮ᱾ ᱛᱚ ᱴᱟᱭᱤᱢ ᱚᱱᱩᱥᱟᱨᱮ ᱜᱮ ᱱᱟᱜ ᱚᱱᱟ ᱫᱚ ᱱᱟᱜ ᱮᱱᱴᱨᱤ ᱦᱩᱭᱩᱜᱼᱟ᱾ ᱚᱱᱟ ᱚᱱᱩᱥᱟᱨᱮ ᱜᱮ ᱱᱟᱜ ᱛᱟᱵᱚᱱ ᱱᱚᱣᱟ ᱡᱟᱦᱟᱸ ᱪᱮ ᱛᱤᱱᱟᱹᱜ ᱴᱤ ᱥᱟᱨ ᱨᱮ ᱱᱟᱜ ᱛᱟᱵᱚᱱ ᱛᱤᱱᱟᱹᱜ ᱴᱟᱠᱟ ᱱᱟᱜ ᱮᱱᱴᱨᱤ ᱯᱷᱤ᱾ ᱟᱨ ᱡᱟᱦᱟᱸ ᱪᱮ ᱯᱨᱟᱭᱤᱡᱽ ᱦᱚᱸ ᱱᱟᱜ ᱛᱟᱵᱚᱱ ᱟᱹᱰᱤ ᱱᱟᱯᱟᱭ ᱱᱟᱯᱟᱭ ᱜᱮ ᱱᱟᱜ ᱢᱮᱱᱟᱜᱼᱟ ᱛᱟᱵᱚᱱ᱾ ᱡᱟᱦᱟᱸ ᱪᱮ ᱯᱷᱟᱥᱴ ᱯᱨᱟᱭᱤᱡᱽ ᱫᱚ 15,000 ᱴᱟᱠᱟ, ᱥᱮᱠᱮᱱᱰ ᱯᱨᱟᱭᱤᱡᱽ ᱫᱚ 10,000 ᱴᱟᱠᱟ, ᱛᱷᱟᱨᱰ ᱯᱨᱟᱭᱤᱡᱽ ᱫᱚ 7,000 ᱴᱟᱠᱟ, ᱯᱷᱳᱨᱛᱷ ᱯᱨᱟᱭᱤᱡᱽ ᱫᱚ 5,000 ᱴᱟᱠᱟ, ᱟᱨ ᱯᱷᱤᱯᱛᱷ ᱠᱷᱚᱱ ᱱᱟᱜ 10th ᱫᱷᱟᱹᱵᱤᱡ ᱛᱟᱵᱚᱱ 3,000 ᱴᱟᱠᱟ ᱠᱟᱛᱮᱫ, ᱟᱨ 11th ᱠᱷᱚᱱ 40 ᱫᱷᱟᱹᱵᱤᱡ ᱛᱟᱵᱚᱱ 2,000 ᱴᱟᱠᱟ ᱠᱟᱛᱮ ᱱᱟᱜ ᱥᱤᱨᱯᱷᱟᱹ ᱢᱮᱱᱟᱜᱼᱟ᱾ ᱛᱚ ᱴᱳᱴᱟᱞ ᱱᱟᱜ ᱛᱟᱵᱚᱱ 40ᱴᱤ ᱯᱨᱟᱭᱤᱡᱽ᱾ ᱛᱚ ᱱᱚᱜᱼᱚᱭ ᱱᱚᱝᱠᱟ ᱱᱟᱜ ᱟᱹᱰᱤ ᱱᱟᱯᱟᱭ ᱜᱮ ᱱᱟᱜ ᱦᱩᱭ ᱥᱟᱹᱛᱚᱜ ᱠᱟᱱᱟ ᱟᱞᱮ ᱱᱟᱨᱟᱱᱯᱩᱨ ᱵᱟᱦᱟ ᱯᱟᱛᱟ 16, 17, 18, 19 ᱟᱨ ᱛᱟᱵᱚᱱ ᱱᱟᱜ ᱡᱟᱦᱟᱱᱟᱜ ᱡᱚᱥ ᱛᱩᱧ ᱦᱮᱯᱨᱟᱣ 24 ᱛᱟᱹᱨᱤᱠᱷ᱾ ᱱᱚᱜᱼᱚᱭ ᱱᱚᱝᱠᱟ ᱛᱟᱵᱚᱱ ᱧᱮᱞ ᱠᱮᱜᱼᱟ ᱯᱮ ᱟᱞᱮ ᱟᱹᱛᱩ ᱢᱮᱱᱫᱚ ᱱᱟᱨᱟᱱᱯᱩᱨ ᱵᱟᱦᱟ ᱯᱟᱛᱟ ᱚᱠᱟ ᱦᱤᱞᱳᱜ ᱛᱟᱵᱚᱱ ᱚᱠᱟ ᱚᱠᱟ ᱯᱨᱳᱜᱨᱟᱢ ᱢᱮᱱᱟᱜᱼᱟ, ᱵᱟᱦᱟ ᱮᱱᱮᱡ ᱦᱩᱭᱮᱱ, ᱰᱟᱱᱴᱟ ᱮᱱᱮᱡ ᱦᱩᱭᱮᱱ, ᱯᱷᱩᱴᱵᱚᱞ ᱴᱩᱨᱱᱟᱢᱮᱱᱴ ᱦᱩᱭᱮᱱ, ᱟᱨ ᱵᱟᱝᱱᱟᱜ ᱵᱩᱰᱷᱤ ᱜᱟᱹᱲᱤ ᱦᱩᱭᱮᱱ, ᱟᱨ ᱵᱟᱝᱱᱟᱜ ᱞᱟᱜᱽᱲᱮ ᱮᱱᱮᱡ ᱠᱚ ᱦᱩᱭᱮᱱ᱾ ᱛᱚ ᱡᱟᱦᱟᱸ ᱛᱤᱱᱟᱹᱜ ᱜᱮ ᱱᱟᱜ ᱯᱮ ᱧᱮᱞᱮᱫᱼᱟ ᱛᱟᱵᱚᱱ ᱱᱚᱣᱟ ᱵᱷᱤᱰᱤᱭᱳ, ᱡᱚᱛᱚ ᱠᱚᱜᱮ ᱥᱮᱴᱮᱨᱚᱜ ᱢᱟ, ᱧᱮᱞᱟᱵᱚᱱ ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ, ᱪᱮᱫ ᱞᱮᱠᱟ ᱱᱟᱜ ᱠᱚ ᱵᱷᱤᱲ ᱟᱠᱟᱱᱟ, ᱟᱨ ᱪᱮᱫ ᱞᱮᱠᱟ ᱚᱠᱚᱭ ᱱᱟᱜ ᱮ ᱪᱟᱢᱯᱤᱭᱚᱱᱚᱜ ᱠᱟᱱᱟ ᱱᱚᱣᱟ 2024 ᱨᱤᱱᱤᱡ ᱯᱷᱩᱴᱵᱚᱞ ᱴᱩᱨᱱᱟᱢᱮᱱᱴ, ᱡᱟᱦᱟᱸ ᱪᱮ 1,50,000 ᱴᱟᱠᱟ ᱨᱤᱱᱤᱡ ᱪᱟᱢᱯᱤᱭᱚᱱᱥᱤᱯ ᱫᱚ ᱚᱠᱚᱭ ᱱᱟᱜ ᱮ ᱵᱮᱱᱟᱜ ᱠᱟᱱᱟ ᱛᱟᱵᱚᱱ᱾ ᱛᱚ ᱡᱚᱛᱚ ᱜᱮᱧ ᱱᱮᱣᱛᱟᱭᱮᱫ ᱯᱮᱭᱟ ᱛᱟᱵᱚᱱ, ᱡᱟᱦᱟᱸ ᱛᱤᱱᱟᱹᱜ ᱜᱮ ᱱᱟᱜ ᱯᱮ ᱧᱮᱞᱮᱫᱼᱟ ᱱᱚᱣᱟ ᱵᱷᱤᱰᱤᱭᱳ, ᱡᱚᱛᱚ ᱜᱮ ᱥᱮᱴᱮᱨᱚᱜ ᱢᱟ, ᱧᱮᱞᱟᱵᱚ ᱚᱠᱟ ᱞᱮᱠᱟ ᱯᱟᱛᱟ ᱠᱚ ᱦᱩᱭᱩᱜ ᱠᱟᱱᱟ, ᱪᱮᱫ ᱞᱮᱠᱟ ᱰᱨᱟᱢᱟ ᱠᱚ, ᱨᱟᱹᱥᱠᱟᱹ ᱨᱚᱢᱚᱡᱽ ᱵᱩᱡᱷᱟᱹᱜ ᱠᱟᱱᱟ᱾ ᱛᱚ ᱡᱟᱦᱟᱸ ᱛᱤᱱᱟᱹᱜ ᱜᱮ ᱱᱟᱜ ᱥᱩᱨ ᱥᱩᱯᱩᱨ ᱠᱚᱨᱮᱱ ᱢᱮᱱᱟᱜ ᱯᱮᱭᱟ, ᱯᱮᱲᱟ ᱠᱚ, ᱤᱭᱩᱴᱩᱵᱟᱨ ᱠᱚ, ᱵᱞᱚᱜᱟᱨ ᱠᱚ, ᱡᱚᱛᱚ ᱜᱮ ᱥᱮᱴᱮᱨᱚᱜ ᱢᱟ ᱟᱞᱮ ᱟᱹᱛᱩ ᱱᱟᱨᱟᱭᱚᱱᱯᱩᱨ ᱵᱟᱦᱟ ᱯᱟᱛᱟ᱾ ᱧᱮᱞᱮᱫᱼᱟ ᱵᱚ ᱚᱠᱟ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ, ᱪᱮᱫ ᱞᱮᱠᱟ ᱱᱟᱜ ᱰᱮᱠᱳᱨᱮᱥᱚᱱ ᱠᱚ, ᱥᱟᱡᱟᱣ ᱠᱚ᱾ ᱛᱚ ᱟᱥᱟᱭᱮᱫᱼᱟ ᱞᱤᱧ ᱡᱮ ᱱᱚᱣᱟ ᱵᱷᱤᱰᱤᱭᱳ ᱯᱮ ᱠᱩᱥᱤᱭᱟᱜᱼᱟ ᱢᱮᱱᱛᱮ, ᱟᱨ ᱡᱟᱦᱟᱸᱭ ᱠᱚ ᱱᱟᱜ ᱯᱮ ᱱᱟᱣᱟ ᱜᱮᱭᱟ ᱛᱟᱵᱚᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱟᱠᱟ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾